ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱯᱟᱥᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱚᱵᱮ ᱛᱮᱦᱮᱧᱟᱜ ᱵᱷᱤᱰᱤᱭᱳ ᱫᱚ ᱤᱧᱟᱹᱜ ᱫᱚ ᱵᱟᱝᱟ, ᱟᱞᱮᱭᱟᱜ ᱦᱩᱰᱤᱧ ᱧᱚᱜᱟᱜ ᱵᱟᱲᱜᱮ ᱨᱮ ᱪᱮᱫ ᱪᱮᱫ ᱫᱟᱨᱮ ᱠᱚ ᱢᱮᱱᱟᱜᱼᱟ, ᱚᱱᱟ ᱠᱚᱧ ᱧᱮᱞ ᱦᱚᱪᱚ ᱯᱮᱭᱟ᱾ ᱛᱚᱵᱮ ᱱᱚᱣᱟ ᱵᱟᱲᱜᱮ ᱨᱮ ᱡᱟᱦᱟᱸ ᱛᱤᱱᱟᱹᱜ ᱫᱟᱨᱮ ᱢᱮᱱᱟᱜᱼᱟ, ᱚᱱᱟ ᱫᱟᱨᱮ ᱠᱚᱫᱚ ᱤᱧ ᱫᱚ ᱢᱚᱴᱮ ᱵᱟᱹᱧ ᱡᱚᱴᱮᱫ ᱟᱠᱟᱫᱼᱟ, ᱢᱤᱫ ᱫᱤᱱ ᱜᱟᱱ ᱫᱟᱜ ᱦᱚᱸ ᱵᱟᱹᱧ ᱫᱩᱞ ᱟᱠᱟᱫᱼᱟ᱾ ᱟᱨ ᱵᱟᱵᱟ ᱛᱟᱹᱠᱤᱱ ᱜᱮ ᱱᱚᱰᱮ ᱡᱟᱦᱟᱸ ᱛᱤᱱᱟᱹᱜ ᱫᱟᱨᱮ ᱠᱚ ᱢᱮᱱᱟᱜᱼᱟ, ᱚᱱᱟ ᱠᱚᱫᱚ ᱠᱤᱱ ᱨᱚᱦᱚᱭ ᱟᱠᱟᱫ ᱠᱤᱱ᱾ ᱟᱨ ᱟᱹᱠᱤᱱᱟᱜ ᱢᱤᱫᱴᱟᱝ ᱥᱚᱠ ᱢᱮᱱᱟᱜᱼᱟ ᱫᱟᱨᱮ ᱨᱚᱦᱚᱭ ᱨᱮᱱᱟᱜ᱾ ᱡᱟᱦᱟᱸ ᱠᱷᱚᱱ ᱡᱟᱦᱟᱱ ᱫᱟᱨᱮ ᱠᱤᱱ ᱧᱟᱢᱟ, ᱟᱹᱜᱩ ᱠᱟᱛᱮ ᱠᱤᱱ ᱨᱚᱦᱚᱭ ᱧᱚᱜᱟ᱾ ᱟᱨ ᱱᱚᱣᱟ ᱟᱹᱠᱤᱱᱟᱜ ᱠᱚᱥᱴᱚ ᱛᱮᱜᱮ, ᱢᱟᱱᱮ, ᱫᱟᱜ ᱫᱩᱞ ᱦᱟᱨᱟ ᱮᱢᱟᱱ ᱛᱮᱢᱟᱱ ᱟᱛᱮ ᱪᱮᱫ ᱪᱮᱫ ᱫᱟᱨᱮ ᱠᱤᱱ ᱡᱚᱛᱚᱱ ᱦᱟᱨᱟ ᱟᱠᱟᱫᱼᱟ, ᱱᱚᱣᱟ ᱵᱟᱲᱜᱮ ᱨᱮ ᱪᱮᱫ ᱪᱮᱫ ᱫᱟᱨᱮ ᱠᱚ ᱢᱮᱱᱟᱜᱼᱟ, ᱪᱚᱞᱚ ᱵᱚᱱ ᱧᱮᱞ ᱞᱮᱜᱮ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱪᱚᱞᱚ ᱥᱴᱟᱨᱴ ᱞᱮᱜᱮ ᱵᱚᱱ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱫᱚ ᱯᱩᱸᱰ ᱪᱚᱱᱫᱚᱱ ᱫᱟᱨᱮ ᱠᱟᱱᱟ᱾ ᱟᱨ ᱤᱱᱟᱹ ᱯᱚᱨᱮᱱᱟᱜ ᱫᱚ, ᱚᱱᱟ ᱫᱚ ᱦᱩᱭᱩᱜ ᱠᱟᱱᱟ ᱠᱷᱟᱱᱴᱟᱲ ᱫᱟᱨᱮ᱾ ᱤᱱᱟᱹ ᱥᱩᱨ ᱨᱮᱜᱮ ᱢᱮᱱᱟᱜᱼᱟ, ᱚᱱᱟ ᱫᱚ ᱨᱤᱴᱷᱟ ᱫᱟᱨᱮ ᱠᱟᱱᱟ, ᱦᱳᱭ ᱪᱮ? ᱨᱤᱴᱷᱟ ᱫᱟᱨᱮ ᱠᱟᱱᱟ᱾ ᱟᱫᱚ ᱟᱹᱰᱤ ᱩᱥᱩᱞ ᱨᱮ ᱥᱟᱠᱟᱢ ᱢᱮᱱᱟᱜᱼᱟ ᱥᱮ, ᱵᱟᱠᱷᱟᱱ ᱡᱷᱚᱛᱚ ᱫᱟᱨᱮ ᱨᱮᱱᱟᱜ ᱥᱟᱠᱟᱢ ᱢᱤᱢᱤᱫᱴᱟᱝ ᱯᱷᱳᱴᱳ ᱟᱛᱮᱧ ᱫᱮᱠᱷᱟᱣ ᱟᱯᱮ ᱠᱮᱭᱟ᱾ ᱟᱨ ᱱᱚᱜᱼᱚᱭ ᱠᱚᱫᱚ ᱦᱩᱭᱩᱜ ᱠᱟᱱᱟ, ᱱᱚᱣᱟ ᱫᱚ ᱞᱮᱢᱵᱩ ᱵᱟᱜᱟᱱ ᱠᱟᱱᱟ, ᱞᱮᱢᱵᱩ ᱨᱮᱱᱟᱜ ᱵᱟᱜᱟᱱ᱾ ᱱᱚᱜᱼᱚᱭ ᱠᱚ ᱵᱷᱩᱥᱩᱝᱜᱟ ᱫᱟᱨᱮ ᱠᱚ᱾ ᱟᱨ ᱪᱮᱫ ᱠᱚᱵᱚᱱ ᱧᱮᱞᱟ? ᱱᱚᱜᱼᱚᱭ ᱛᱚᱨᱟ ᱥᱤᱧ ᱟᱲᱟᱜ ᱵᱚᱱ ᱢᱮᱱᱟ ᱥᱮ, ᱥᱤᱧ ᱟᱲᱟᱜ ᱫᱟᱨᱮ᱾ ᱱᱚᱣᱟ ᱠᱚᱢᱟ ᱞᱮᱢᱵᱩ ᱵᱟᱜᱟᱱ᱾ ᱵᱮᱞᱚ ᱫᱟᱨᱮ, ᱚᱱᱟ ᱠᱚᱪᱟ ᱨᱮ ᱢᱮᱱᱟᱭᱟ᱾ ᱩᱱᱤ ᱠᱚᱪᱟ ᱨᱮ ᱵᱟᱹᱧ ᱫᱮᱠᱷᱟᱣ᱾ ᱱᱮᱛᱟᱨ ᱵᱮᱞ ᱫᱟᱨᱮ᱾ ᱯᱩᱨᱟᱹ ᱱᱮᱛᱟᱨ ᱫᱤᱱ ᱱᱚᱝᱠᱟ ᱛᱮ ᱥᱚᱠᱛᱚ ᱜᱟᱹᱰᱤ ᱪᱟᱞᱟᱜ ᱠᱟᱱᱟ ᱥᱮ, ᱫᱷᱩᱲᱤ ᱚᱴᱟᱝᱚᱜ ᱠᱟᱱᱟ᱾ ᱱᱚᱜᱼᱚᱭ ᱠᱚ ᱛᱟᱨᱟ ᱞᱤᱢᱵᱩ ᱫᱟᱨᱮ ᱠᱚ᱾ ᱟᱨ ᱱᱚᱜᱼᱚ ᱱᱚᱰᱮ ᱢᱤᱫᱴᱮᱡ ᱡᱤᱱᱤᱥ ᱢᱮᱱᱟᱜᱼᱟ, ᱥᱚᱯᱩᱨᱤ ᱫᱟᱨᱮ, ᱥᱚᱯᱩᱨᱤ ᱯᱚᱱᱚᱥ ᱚᱱᱟ ᱫᱟᱨᱮ, ᱥᱚᱯᱩᱨᱤ ᱯᱚᱱᱚᱥ᱾ ᱟᱨ ᱱᱚᱣᱟ ᱠᱚᱫᱚ ᱞᱤᱢᱵᱩ ᱫᱟᱨᱮ ᱠᱚᱜᱮ ᱡᱷᱚᱛᱚ, ᱞᱤᱢᱵᱩ ᱵᱟᱜᱟᱱ, ᱞᱤᱢᱵᱩ ᱫᱟᱨᱮ᱾ ᱟᱨ ᱱᱚᱜᱼᱚᱭ ᱛᱟᱨᱟ ᱠᱚᱫᱚᱲᱤ ᱫᱟᱨᱮ, ᱠᱟᱭᱨᱟ ᱫᱟᱨᱮ᱾ ᱟᱨ ᱚᱱᱮ ᱛᱟᱨᱟ ᱫᱟᱹᱭᱦᱟᱹ ᱫᱟᱨᱮ᱾ ᱫᱟᱹᱭᱦᱟᱹ ᱠᱚ᱾ ᱱᱚᱜᱼᱚᱭ ᱡᱚ ᱟᱠᱟᱱ ᱛᱟᱞᱮᱭᱟ ᱠᱟᱭᱨᱟ᱾ ᱟᱨ ᱫᱚ ᱵᱷᱩᱥᱟᱹᱝᱜᱟ ᱫᱟᱨᱮ ᱠᱚ, ᱟᱨ ᱱᱚᱜᱼᱚ ᱱᱟ ᱫᱚ ᱚᱱᱮ ᱪᱮᱫ ᱠᱚ ᱢᱮᱛᱟᱜᱼᱟ ᱠᱚ, ᱵᱟᱹᱧ ᱵᱟᱲᱟᱭᱟ᱾ ᱚᱱᱟ ᱜᱤᱫᱽᱨᱟᱹ ᱠᱚᱠᱚ ᱟᱸᱡᱽᱞᱮ ᱠᱚᱫᱚ᱾ ᱪᱮᱫ ᱫᱟᱨᱮ? ᱧᱩᱛᱩᱢ ᱵᱟᱹᱧ ᱵᱟᱲᱟᱭᱟ ᱤᱧ ᱦᱚᱸ ᱱᱚᱣᱟ ᱫᱟᱨᱮ ᱨᱮᱱᱟᱜ ᱫᱚ᱾ ᱵᱟᱞᱮ ᱜᱤᱫᱽᱨᱟᱹ ᱠᱚᱠᱚ ᱟᱸᱡᱽᱞᱮ ᱠᱚᱣᱟ ᱠᱚ, ᱠᱤᱱᱛᱩ ᱤᱱᱟᱹᱜ ᱫᱩᱧ ᱧᱮᱞ ᱪᱤᱱᱦᱟᱹᱣ ᱫᱟᱲᱮᱭᱟᱜ ᱠᱟᱱᱟ ᱥᱟᱠᱟᱢ᱾ ᱟᱨ ᱱᱚᱜᱼᱚᱭ ᱛᱚᱨᱟ ᱫᱚ ᱱᱚᱰᱮ ᱦᱚᱸ ᱚᱱᱟ ᱤᱭᱟᱹ ᱫᱟᱨᱮ, ᱥᱤᱧ ᱫᱟᱨᱮ᱾ ᱟᱨ ᱤᱱᱟᱹ ᱯᱚᱨᱮᱛᱮ ᱢᱮᱱᱟᱜᱼᱟ ᱨᱟᱡᱽᱢᱟ ᱫᱟᱨᱜᱚᱢ ᱫᱟᱨᱮ᱾ ᱱᱚᱜᱼᱚᱭ ᱛᱚᱨᱟ ᱨᱟᱡᱽᱢᱟ ᱫᱟᱨᱜᱚᱢ ᱫᱟᱨᱮ᱾ ᱟᱨ ᱤᱱᱟᱹ ᱯᱚᱨᱮ ᱛᱮᱫᱚ ᱩᱞ ᱫᱟᱨᱮ, ᱩᱞ ᱟᱨ ᱱᱚᱨᱢᱟᱞ ᱢᱟᱫᱟᱨᱜᱚᱢ ᱫᱟᱨᱮ ᱱᱚᱣᱟ ᱫᱚ, ᱱᱚᱨᱢᱟᱞᱟᱜ᱾ ᱤᱱᱟᱹ ᱯᱚᱨᱮᱛᱮ ᱱᱚᱜᱼᱚᱭ ᱛᱚᱨᱟ ᱵᱟᱹᱨᱩ ᱫᱟᱨᱮ, ᱵᱟᱹᱨᱩ ᱯᱚᱨᱮᱛᱮ ᱰᱤᱰᱷᱟᱹᱲᱤ, ᱟᱨ ᱱᱚᱜᱼᱚᱭ ᱛᱚᱨᱟ ᱠᱚᱢᱲᱟ, ᱟᱨ ᱚᱱᱮ ᱠᱚ ᱢᱩᱱᱜᱟᱹ ᱫᱟᱨᱮ, ᱚᱱᱟ ᱥᱟᱶᱛᱮ ᱱᱚᱜᱼᱚᱭ ᱯᱚᱯᱮᱭᱟ ᱫᱟᱨᱮ, ᱱᱚᱰᱮ ᱫᱚ ᱠᱟᱭᱨᱟ ᱫᱟᱨᱮ, ᱢᱤᱫᱴᱮᱡ ᱫᱚ ᱵᱷᱤᱸᱫᱟᱹᱲ ᱠᱟᱱᱟ, ᱦᱚᱯᱚᱱ ᱠᱟᱭᱨᱟ ᱠᱟᱱᱟ᱾ ᱟᱨ ᱱᱚᱜᱼᱚᱭ ᱛᱩᱨᱥᱤ ᱫᱟᱨᱮ ᱠᱚ, ᱟᱨ ᱢᱟᱹᱨᱤᱪ ᱫᱟᱨᱮ, ᱢᱟᱹᱨᱤᱪ ᱥᱚᱠᱛᱚ ᱥᱟᱸᱜᱮ᱾ ᱟᱨ ᱱᱚᱜᱼᱚᱭ ᱛᱚᱨᱟ ᱟᱹᱲᱩ ᱫᱟᱨᱮ, ᱟᱨ ᱱᱚᱜᱼᱚᱭ ᱢᱟᱞᱦᱟᱱ, ᱢᱟᱞᱦᱟᱱ ᱫᱟᱨᱮ, ᱢᱟᱞᱦᱟᱱ ᱱᱟᱹᱲᱤ ᱠᱟᱱᱟ, ᱫᱟᱨᱮ ᱫᱚ ᱵᱟᱝ ᱠᱟᱱᱟ᱾ ᱟᱨ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱚᱭᱰᱚ ᱫᱟᱨᱮ, ᱯᱚᱭᱰᱚ ᱫᱟᱨᱮ᱾ ᱟᱨ ᱪᱮᱫ ᱫᱟᱨᱮᱧ ᱫᱮᱠᱷᱟᱣ ᱟᱯᱮᱭᱟ? ᱡᱷᱚᱛᱚ ᱞᱮᱠᱟᱱᱟᱜ ᱫᱟᱨᱮ ᱜᱮᱠᱤᱱ ᱨᱚᱦᱚᱭ ᱠᱟᱜᱼᱟ᱾ ᱱᱚᱜᱼᱚᱭ ᱛᱚᱨᱟ ᱛᱮᱡᱽ ᱯᱟᱛᱟ ᱫᱟᱨᱮ᱾ ᱟᱨ ᱚᱱᱮ ᱱᱚᱣᱟ ᱫᱚ ᱦᱩᱭᱩᱜ ᱠᱟᱱᱟ ᱠᱟᱭᱨᱟ ᱫᱟᱨᱮ, ᱞᱟᱦᱟ ᱨᱮᱜᱤᱧ ᱞᱟᱹᱭ ᱠᱮᱜᱼᱟ᱾ ᱚᱱᱛᱮ ᱨᱮ ᱢᱚᱱᱫᱟᱨᱟ ᱫᱟᱨᱮ ᱠᱚ, ᱩᱞ ᱠᱚ ᱵᱟᱦᱟ ᱟᱠᱟᱱᱟ, ᱥᱟᱹᱜᱩᱣᱟᱹᱱ ᱫᱟᱨᱮ ᱚᱱᱟ ᱚᱱᱛᱮ ᱨᱮ ᱢᱮᱱᱟᱜᱼᱟ᱾ ᱟᱨᱦᱚᱸ ᱟᱹᱰᱤᱜᱟᱱ ᱡᱤᱱᱤᱥᱤᱧ ᱫᱮᱠᱷᱟᱣ ᱟᱯᱮᱭᱟ᱾ ᱱᱚᱜᱼᱚᱭ ᱛᱟᱨᱟ ᱱᱚᱣᱟ ᱫᱚ ᱦᱩᱭᱩᱜ ᱠᱟᱱᱟ, ᱪᱮᱫ ᱠᱚ ᱞᱟᱹᱭᱟ, ᱠᱟᱥᱢᱤᱨᱤ ᱨᱮᱰ ᱢᱤᱨᱪ, ᱚᱱᱟ ᱫᱟᱨᱮ ᱠᱟᱱᱟ᱾ ᱟᱨ ᱚᱠᱟᱨᱮ ᱪᱮᱫ ᱢᱮᱱᱟᱜᱼᱟ, ᱧᱮᱞ ᱞᱮᱜᱮ ᱵᱚᱱ᱾ ᱟᱨ ᱱᱚᱜᱼᱚᱭ ᱛᱚᱨᱟ, ᱱᱚᱜᱼᱚ ᱱᱚᱣᱟ ᱫᱚ ᱱᱟᱣᱟᱱᱟᱜ ᱫᱟᱨᱮ ᱨᱚᱦᱚᱭ ᱠᱟᱱᱟ, ᱚᱜᱚᱥᱛᱤ ᱫᱟᱨᱮ᱾ ᱰᱟᱹᱝᱨᱤ ᱨᱟᱱ ᱠᱚ᱾ ᱰᱟᱹᱝᱨᱤ ᱠᱚᱠᱚ ᱨᱟᱱ ᱠᱚᱫᱚ, ᱚᱱᱟ ᱚᱜᱚᱥᱛᱤ ᱫᱟᱨᱮ ᱠᱟᱱᱟ ᱱᱚᱣᱟ ᱫᱚ᱾ ᱪᱤᱱᱦᱟᱹᱜ ᱠᱟᱱᱟ ᱯᱟᱞᱮᱱ ᱥᱟᱠᱟᱢ ᱛᱷᱚᱲᱟ ᱛᱷᱚᱲᱟ ᱞᱟᱛᱟᱨ ᱨᱮ ᱢᱮᱱᱟᱜᱼᱟ, ᱟᱨ ᱵᱟᱹᱠᱤ ᱠᱚᱫᱚ ᱚᱱᱟ ᱠᱚᱫᱚ ᱵᱟᱹᱧ ᱫᱮᱠᱷᱟᱣ ᱫᱟᱲᱮᱭᱟᱜ ᱠᱟᱱᱟ, ᱪᱮᱫᱟᱜ ᱥᱮ ᱟᱹᱰᱤ ᱩᱥᱩᱞ ᱨᱮ ᱥᱟᱠᱟᱢ, ᱵᱟᱹᱧ ᱥᱮᱴᱮᱨ ᱫᱟᱲᱮᱭᱟᱜᱼᱟ ᱤᱧ ᱫᱚ᱾ ᱟᱨ ᱪᱮᱫ ᱵᱚᱱ ᱧᱮᱞᱟ? ᱞᱮᱢᱵᱩ ᱢᱤᱫᱴᱤᱡ ᱦᱟᱞᱟᱝ᱾ ᱚᱱᱟ ᱫᱚ ᱞᱮᱢᱵᱩ ᱧᱩᱨ ᱠᱟᱱᱟ, ᱦᱟᱞᱟᱝ ᱛᱚᱨᱟᱭᱟ᱾ ᱩᱱᱟᱹᱝ ᱠᱟᱲᱟᱝ ᱠᱩᱲᱩᱝ ᱟᱛᱮ ᱪᱟᱞᱟᱜ ᱟᱹᱧ᱾ ᱦᱟᱱᱟ ᱫᱷᱟᱨᱮ ᱪᱟᱞᱟᱣ ᱞᱮᱱᱟ᱾ ᱵᱟᱦᱟᱜ ᱠᱟᱱᱟ ᱥᱮ ᱥᱟᱠᱟᱢ? ᱪᱮᱫ ᱞᱮᱠᱟ? ᱟᱹᱰᱤ ᱢᱟᱨᱟᱝ ᱜᱮᱭᱟ᱾ ᱱᱤᱛᱚᱜ ᱢᱤᱫᱴᱮᱡ 5 ᱴᱟᱠᱟᱭ ᱫᱟᱢ ᱠᱟᱱᱟ᱾ ᱠᱚᱢ ᱢᱩᱞᱞᱚᱵᱟᱱ ᱡᱤᱱᱤᱥ ᱠᱟᱱᱟ, ᱦᱮᱸ ᱥᱮ? ᱞᱟᱜᱽᱵᱷᱟᱜᱽ ᱦᱩᱰᱤᱧ ᱢᱟᱨᱟᱝ ᱡᱚᱛᱚ ᱞᱮᱠᱟᱱ ᱫᱟᱨᱮ ᱱᱚᱰᱮ ᱢᱮᱱᱟᱜ ᱜᱮᱭᱟ᱾ ᱠᱷᱤᱡᱩᱨ ᱫᱟᱨᱮ᱾ ᱠᱷᱤᱡᱩᱨ ᱠᱚ ᱵᱟᱹᱪᱩᱜᱼᱟ, ᱠᱷᱤᱡᱩᱨ ᱫᱟᱨᱮ᱾ ᱚᱱᱛᱮ ᱨᱮ ᱫᱷᱩᱱᱤᱭᱟᱹ ᱯᱟᱛᱟ ᱫᱟᱨᱮ᱾ ᱟᱨ ᱱᱚᱜᱼᱚᱭ ᱢᱤᱫᱴᱮᱡ, ᱱᱚᱜᱼᱚ ᱱᱚᱣᱟ ᱫᱚ ᱪᱮᱫ ᱠᱟᱱᱟ? ᱢᱮᱨᱟᱞ᱾ ᱢᱮᱨᱟᱞ ᱫᱟᱨᱮ ᱠᱟᱱᱟ, ᱢᱮᱨᱟᱞ᱾ ᱛᱚᱵᱮ ᱟᱞᱮᱭᱟᱜ ᱵᱟᱲᱜᱮ ᱨᱮ ᱡᱟᱦᱟᱸ ᱛᱤᱱᱟᱹᱜ ᱫᱟᱨᱮ ᱯᱮ ᱧᱮᱞ ᱠᱮᱜᱼᱟ, ᱚᱱᱟ ᱫᱟᱨᱮ ᱠᱚᱫᱚ ᱡᱚᱛᱚ ᱵᱟᱵᱟ ᱛᱟᱹᱠᱤᱱ ᱜᱮᱠᱤᱱ ᱨᱚᱦᱚᱭ ᱠᱟᱜᱼᱟ᱾ ᱟᱨ ᱵᱟᱵᱟ ᱛᱟᱹᱠᱤᱱ ᱫᱚ ᱫᱟᱨᱮ ᱠᱚᱫᱚ ᱟᱹᱰᱤ ᱡᱳᱨ ᱠᱤᱱ ᱠᱩᱥᱤᱭᱟᱜᱼᱟ ᱠᱤᱱ᱾ ᱟᱨ ᱜᱤᱫᱽᱨᱟᱹ ᱞᱮᱠᱟ ᱠᱤᱱ ᱡᱚᱛᱱᱟ ᱠᱤᱱ᱾ ᱡᱚᱛᱚ ᱦᱚᱲ ᱜᱮᱵᱚᱱ ᱵᱟᱰᱟᱭᱟ, ᱢᱤᱫᱴᱟᱝ ᱫᱟᱨᱮ ᱫᱚ ᱜᱤᱫᱽᱨᱟᱹ ᱞᱮᱠᱟ ᱡᱚᱛᱚᱱ ᱞᱮᱱᱟ ᱡᱮ ᱦᱟᱨᱟ ᱜᱟᱱᱚᱜᱼᱟ᱾ ᱥᱤᱢ, ᱥᱩᱠᱨᱤ, ᱢᱮᱨᱚᱢ, ᱰᱟᱝᱨᱟ ᱴᱷᱮᱱ ᱠᱷᱚᱱᱟᱜ ᱵᱟᱧᱪᱟᱣ ᱦᱩᱭᱩᱜᱼᱟ, ᱛᱚᱵᱮᱭᱮᱱᱟ ᱫᱟᱨᱮ ᱦᱟᱨᱟᱜᱼᱟ᱾ ᱛᱚᱵᱮ ᱱᱚᱜᱼᱚᱭ ᱤᱧ ᱧᱮᱞ ᱦᱚᱪᱚ ᱠᱮᱫ ᱯᱮᱭᱟ ᱟᱞᱮᱭᱟᱜ ᱦᱩᱰᱤᱧ ᱧᱚᱜᱟᱜ ᱵᱟᱲᱜᱮ ᱨᱮ ᱪᱮᱫ ᱪᱮᱫ ᱫᱟᱨᱮ ᱠᱚ ᱢᱮᱱᱟᱜᱼᱟ᱾ ᱞᱟᱹᱭ ᱞᱮᱠᱷᱟᱱ ᱫᱚ ᱡᱷᱚᱛᱚ ᱞᱮᱠᱟᱱᱟᱜ ᱨᱟᱱ ᱫᱟᱨᱮ ᱠᱚᱜᱮ ᱱᱚᱣᱟ ᱵᱟᱲᱜᱮ ᱨᱮᱫᱚ ᱧᱟᱢ ᱫᱟᱲᱮᱭᱟᱜᱼᱟ᱾ ᱛᱚᱵᱮ ᱱᱚᱣᱟ ᱫᱟᱨᱮ ᱫᱚ ᱟᱹᱜᱩ ᱠᱟᱛᱮ ᱠᱷᱟᱹᱞᱤ ᱨᱚᱦᱚᱭ ᱜᱤᱰᱤ ᱞᱮᱠᱷᱟᱱ ᱦᱚᱸ ᱵᱟᱝ ᱦᱩᱭᱩᱜᱼᱟ, ᱚᱱᱟ ᱫᱚ ᱜᱤᱫᱽᱨᱟᱹ ᱞᱮᱠᱟ ᱡᱚᱛᱚᱱ ᱦᱟᱨᱟ ᱦᱩᱭᱩᱜᱼᱟ, ᱡᱟᱦᱟᱸ ᱠᱤ ᱟᱵᱚ ᱱᱤᱛᱚᱜᱟᱜ ᱡᱮᱱᱟᱨᱮᱥᱚᱱ ᱨᱮ ᱵᱟᱭ ᱧᱮᱞᱚᱜ ᱠᱟᱱᱟ, ᱢᱤᱫᱴᱟᱝ ᱫᱟᱨᱮ ᱵᱟᱵᱚ ᱨᱚᱦᱚᱭᱮᱜᱼᱟ᱾ ᱛᱚᱵᱮ ᱟᱹᱰᱤᱜᱟᱱ ᱠᱚᱥᱴᱚ ᱟᱛᱮ ᱜᱮ ᱢᱤᱫᱴᱟᱝ ᱫᱟᱨᱮ ᱫᱚ ᱜᱤᱫᱽᱨᱟᱹ ᱞᱮᱠᱟ ᱡᱚᱛᱚᱱ ᱟᱛᱮ ᱮᱱᱟᱢ ᱦᱟᱨᱟ ᱫᱟᱲᱮᱭᱟᱭᱟ᱾ ᱛᱚ ᱟᱥᱟᱭᱮᱫ ᱟᱹᱧ ᱵᱟᱰᱟᱭ ᱜᱮᱭᱟᱵᱚᱱ ᱡᱷᱚᱛᱚ ᱦᱚᱲ, ᱥᱟᱭᱮᱱᱥ ᱠᱚᱵᱚᱱ ᱯᱟᱲᱦᱟᱜ ᱠᱟᱱ ᱜᱮᱭᱟ ᱥᱠᱩᱞ ᱠᱚᱞᱮᱡᱽ ᱠᱚᱨᱮ, ᱟᱨ ᱡᱷᱚᱛᱚ ᱦᱚᱲ ᱵᱚᱱ ᱵᱟᱲᱟᱭᱟ ᱟᱵᱚ ᱡᱤᱣᱮᱫ ᱛᱟᱦᱮᱱ ᱞᱟᱹᱜᱤᱫ ᱚᱠᱥᱤᱡᱮᱱ ᱛᱤᱱᱟᱹᱝ ᱡᱚᱨᱩᱨᱤ ᱜᱮᱭᱟ᱾ ᱚᱱᱟ ᱥᱟᱶᱛᱮ ᱱᱤᱛᱚᱜ ᱵᱤᱨ ᱠᱚᱦᱚᱸ ᱜᱮᱫ ᱟᱛᱮ ᱢᱟᱱᱮ ᱥᱚᱦᱚᱨ ᱵᱟᱡᱟᱨ ᱵᱮᱱᱟᱜ ᱠᱟᱱᱟ, ᱛᱚᱠᱷᱟᱱ ᱫᱚ ᱨᱟᱱ ᱫᱟᱨᱮ ᱠᱚᱦᱚᱸ ᱵᱟᱹᱭ ᱵᱟᱹᱭ ᱛᱮ ᱢᱟᱞᱚᱴ ᱤᱫᱤᱜ ᱠᱟᱱᱟ, ᱚᱱᱟ ᱜᱚᱡ ᱤᱫᱤᱜ ᱠᱟᱱᱟ, ᱦᱮᱸ ᱥᱮ᱾ ᱜᱮᱫ ᱥᱟᱯᱷᱟ ᱤᱫᱤᱭᱮᱫᱼᱟ ᱵᱚᱱ ᱵᱤᱨ, ᱛᱚ ᱵᱤᱨ ᱨᱮᱱᱟᱜ ᱡᱟᱦᱟᱸ ᱨᱟᱱ ᱡᱤᱱᱤᱥ ᱠᱚ ᱩᱱᱫᱤᱱ ᱵᱚᱱ ᱧᱟᱢ ᱛᱟᱦᱮᱱ, ᱚᱱᱟ ᱠᱚ ᱟᱨ ᱵᱟᱵᱚᱱ ᱧᱟᱢ ᱫᱟᱲᱮᱭᱟᱜ ᱠᱟᱱᱟ᱾ ᱚᱱᱟ ᱪᱤᱠᱟᱹ ᱱᱤᱡᱮᱨ ᱱᱤᱡᱮᱨ ᱵᱟᱲᱜᱮ ᱨᱮ ᱦᱩᱰᱤᱧ ᱢᱟᱨᱟᱝ ᱡᱟᱦᱟᱸ ᱥᱚᱢᱵᱷᱚᱵᱚᱜᱼᱟ, ᱡᱟᱦᱟᱸ ᱛᱤᱱ ᱢᱟᱨᱟᱝ ᱡᱟᱭᱜᱟ ᱛᱟᱦᱮᱱ ᱛᱟᱵᱚᱱᱟ, ᱤᱱᱟᱹ ᱠᱚᱨᱮ ᱡᱩᱫᱤ ᱚᱱᱟ ᱠᱟᱹᱴᱤᱡ ᱢᱟᱨᱟᱝ ᱫᱟᱨᱮ ᱠᱚᱵᱚᱱ ᱨᱚᱦᱚᱭ ᱵᱟᱲᱟᱭᱟ, ᱛᱚᱵᱮ ᱫᱚᱨᱠᱟᱨ ᱚᱠᱛᱚ ᱨᱮ ᱟᱵᱚ ᱡᱟᱦᱟᱸ ᱨᱟᱱ ᱞᱮᱠᱟᱱ ᱦᱩᱰᱤᱧ ᱦᱩᱰᱤᱧ ᱡᱟᱦᱟᱸ ᱦᱟᱲᱟᱢ ᱦᱟᱯᱲᱟᱢ ᱠᱚ ᱥᱮᱫᱟᱭ ᱠᱚ ᱞᱟᱹᱭ ᱦᱚᱴᱚ ᱟᱠᱟᱫ ᱵᱚᱱᱟ, ᱚᱠᱟ ᱚᱠᱟ ᱥᱟᱠᱟᱢ ᱠᱚ ᱪᱮᱫ ᱠᱚ, ᱚᱱᱟ ᱠᱚᱫᱚ ᱪᱮᱫ ᱪᱮᱫ ᱨᱟᱱ ᱨᱮ ᱞᱟᱜᱟᱜᱼᱟ, ᱛᱚ ᱚᱱᱟ ᱠᱚ ᱟᱵᱚ ᱫᱚᱨᱠᱟᱨ ᱥᱚᱢᱚᱭ ᱨᱮᱵᱚᱱ ᱧᱟᱢ ᱫᱟᱲᱮᱭᱟᱜᱼᱟ᱾ ᱟᱨ ᱛᱚᱵᱮ ᱟᱥᱟᱭᱮᱫ ᱟᱹᱧ ᱛᱮᱦᱮᱧᱟᱜ ᱵᱷᱤᱰᱤᱭᱳ ᱧᱮᱞ ᱟᱛᱮ ᱡᱷᱚᱛᱚ ᱦᱚᱲ ᱵᱮᱥ ᱯᱮ ᱵᱩᱡᱷᱟᱹᱣ ᱠᱟᱜᱼᱟ᱾ ᱟᱨ ᱨᱟᱵᱟᱝ ᱫᱤᱱ ᱠᱟᱱ ᱠᱷᱟᱹᱛᱤᱨ ᱤᱧ ᱵᱟᱹᱧ ᱤᱭᱟᱹ ᱫᱟᱲᱮᱭᱟᱜ ᱠᱟᱱᱟ ᱚᱱᱟ ᱫᱟᱨᱮ ᱠᱚᱨᱮᱱᱟᱜ, ᱦᱮᱸ ᱥᱮ, ᱚᱱᱟ ᱫᱟᱨᱮ ᱠᱚᱨᱮᱱᱟᱜ ᱥᱟᱠᱟᱢ ᱠᱚ ᱵᱮᱥ ᱞᱮᱠᱟ ᱵᱟᱹᱧ ᱫᱮᱠᱷᱟᱣ ᱫᱟᱲᱮᱭᱟᱯᱮ ᱠᱟᱱᱟ᱾ ᱛᱚᱵᱮ ᱟᱥᱟᱭᱮᱫ ᱟᱹᱧ ᱵᱷᱤᱰᱤᱭᱳ ᱯᱮ ᱠᱩᱥᱤᱭᱟᱜ ᱠᱟᱱ ᱜᱮᱭᱟ, ᱟᱨ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱞᱚᱯᱮ ᱦᱤᱲᱤᱧᱟ᱾ ᱟᱨ ᱥᱟᱶᱛᱮ ᱟᱞᱮᱭᱟᱜ ᱦᱩᱰᱤᱧ ᱧᱚᱜᱟᱜ ᱵᱟᱲᱜᱮ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱱᱚᱝᱠᱟ ᱜᱮ ᱫᱚᱥᱟᱨ ᱵᱷᱤᱰᱤᱭᱳ ᱨᱮᱵᱚᱱ ᱧᱟᱯᱟᱢᱟ᱾